ᱥᱮ ᱡᱟᱛᱨᱟ ᱮᱛᱚᱦᱚᱵ ᱩᱛᱟᱹᱨᱚᱜᱼᱟ᱾ ᱡᱚᱜᱚ ᱯᱟᱨᱜᱟᱱᱟ ᱫᱷᱟᱨᱢᱟ ᱦᱮᱢᱵᱨᱚᱢ ᱟᱨ ᱱᱚᱣᱟ ᱠᱚᱢᱤᱴᱤ ᱠᱚᱲᱟ ᱥᱟᱶᱛᱮ ᱟᱹᱞᱤᱧᱟᱜ ᱩᱭᱦᱟᱹᱨ ᱥᱮ ᱥᱟᱢᱟᱝ ᱞᱤᱧ ᱥᱚᱫᱚᱨᱟ ᱠᱷᱟᱴᱚ ᱢᱟᱪᱷᱟᱛᱮ᱾ ᱛᱚ ᱢᱮᱱᱟᱞᱤᱧ, ᱛᱮᱦᱮᱧᱟᱜ ᱱᱚᱣᱟ ᱵᱚᱞ ᱮᱱᱮᱡ ᱫᱚ ᱟᱹᱰᱤ ᱦᱩᱰᱤᱧ ᱦᱩᱰᱤᱧ ᱜᱮᱭᱟ᱾ ᱩᱭᱦᱟᱹᱨ ᱞᱮᱠᱷᱟᱱ ᱱᱚᱣᱟ ᱵᱚᱞ ᱮᱱᱮᱡ ᱫᱚ ᱵᱟᱭ ᱦᱩᱰᱤᱧᱟ, ᱱᱚᱣᱟ ᱵᱚᱞ ᱮᱱᱮᱡ ᱫᱚ ᱟᱹᱰᱤ ᱢᱟᱨᱟᱝᱟ᱾ ᱱᱚᱣᱟ ᱵᱚᱞ ᱮᱱᱮᱡ ᱢᱟᱫᱽᱫᱷᱚᱢ ᱛᱮ ᱪᱟᱹᱠᱨᱤ ᱱᱚᱠᱨᱤ ᱦᱚᱸ ᱦᱩᱭ ᱫᱟᱲᱮᱭᱟᱜ ᱠᱟᱱᱟ, ᱱᱚᱣᱟ ᱵᱚᱱ ᱵᱟᱲᱟᱭ ᱟᱠᱟᱫ ᱜᱮᱭᱟ᱾ ᱚᱱᱟ ᱫᱚ ᱢᱮᱱ ᱨᱮᱱᱟᱜ ᱠᱟᱛᱷᱟ ᱫᱚ ᱵᱟᱝ ᱠᱟᱱᱟ, ᱛᱚᱵᱮ ᱮᱱᱦᱚᱸ ᱞᱤᱧ ᱢᱮᱱᱮᱫᱼᱟ, ᱱᱤᱭᱟᱹ ᱦᱟᱹᱞᱤ ISL ᱢᱮᱱᱛᱮ ᱴᱩᱨᱱᱟᱢᱮᱱᱴ ᱪᱟᱹᱞᱩᱜ ᱠᱟᱱᱟ᱾ ᱯᱨᱟᱭ ᱵᱚᱞ ᱮᱱᱮᱡ ᱠᱚᱲᱟ ᱫᱚ ᱡᱚᱛᱚ ᱠᱚ ᱵᱟᱲᱟᱭ ᱟᱠᱟᱫ, ᱳᱰᱤᱥᱟ ᱥᱮᱫ ᱠᱷᱚᱱ ᱢᱤᱫᱴᱟᱝ ᱴᱤᱢ ᱦᱩᱭ ᱟᱠᱟᱱᱟ᱾ ᱚᱱᱟ ISL team ᱯᱟᱞᱮ ᱦᱚᱞᱟ ᱫᱷᱟᱹᱵᱤᱡ ᱳᱰᱤᱥᱟ ᱴᱤᱢ ᱵᱟᱨᱭᱟ ᱛᱮ ᱵᱟᱨ ᱫᱷᱟᱣ ᱮ ᱦᱟᱨᱟᱣ ᱟᱠᱟᱱᱟ᱾ ᱛᱚ ᱡᱟᱦᱟᱸ ᱟᱠᱟᱱ ᱜᱮ, ᱟᱹᱞᱤᱧᱟᱜ ᱢᱮᱱ ᱨᱮᱱᱟᱜ ᱠᱟᱛᱷᱟ ᱫᱚ ᱱᱚᱣᱟ ᱠᱟᱱᱟ ᱡᱮ ISL ᱞᱮᱠᱟᱱ ᱴᱤᱢ ᱡᱩᱫᱤ ᱳᱰᱤᱥᱟ ᱨᱮ ᱵᱮᱱᱟᱣ ᱫᱟᱲᱮᱭᱟᱜ ᱠᱚᱣᱟ, ᱮᱱᱠᱷᱟᱱ ᱟᱯᱮ ᱪᱮᱫᱟᱜ ᱵᱟᱯᱮ ᱥᱮᱴᱮᱨ ᱫᱟᱲᱮᱭᱟᱜᱼᱟ? ᱚᱱᱟ ᱴᱷᱟᱶ ᱨᱮ ᱟᱹᱞᱤᱧᱟᱜ ᱢᱮᱱ ᱨᱮᱱᱟᱜ ᱠᱟᱛᱷᱟ ᱫᱚ ᱚᱱᱟ ᱠᱟᱱᱟ᱾ ᱛᱮᱦᱮᱧ ᱫᱚ ᱵᱟᱨ ᱫᱷᱟᱣ ᱦᱟᱨᱟᱣ ᱟᱠᱟᱱᱟ, ᱫᱚ ᱥᱚᱛᱚ ᱠᱟᱛᱷᱟ ᱠᱟᱱᱟ᱾ ᱱᱚᱣᱟ ᱫᱚ ᱤᱱᱴᱟᱨᱱᱮᱥᱱᱟᱞ ᱞᱮᱵᱮᱞ ᱨᱮᱱᱟᱜ ᱢᱤᱫᱴᱟᱝ ᱮᱱᱮᱡ ᱠᱟᱱᱟ, ISL football tournament. ᱛᱚ ᱳᱰᱤᱥᱟ ᱨᱮ ᱡᱩᱫᱤ ᱡᱚᱠᱷᱚᱱ ᱚᱱᱟ ᱜᱚᱲᱦᱚᱱ ᱫᱟᱲᱮᱭᱟᱜ ᱠᱟᱱᱟ, ᱛᱚ ᱟᱵᱚ ᱦᱚᱸ ᱡᱮᱢᱚᱱ ᱥᱮᱴᱮᱨ ᱫᱟᱲᱮᱭᱟᱜ ᱠᱟᱱᱟ, ᱳᱰᱤᱥᱟ ᱨᱮᱱ ᱦᱚᱲ ᱠᱟᱱᱟ᱾ ᱟᱹᱞᱤᱧᱟᱜ ᱢᱮᱱ ᱨᱮᱱᱟᱜ ᱠᱟᱛᱷᱟ ᱫᱚ ᱚᱱᱟ ᱠᱟᱱᱟ᱾ ᱛᱚ ᱚᱱᱟᱛᱮ ᱟᱹᱞᱤᱧ ᱵᱟᱹᱲᱛᱤ ᱠᱟᱛᱮ ᱞᱤᱧ ᱱᱮᱦᱚᱨ ᱠᱚᱣᱟ ᱯᱞᱮᱭᱟᱨ ᱠᱚ ᱟᱨ ᱠᱚᱢᱤᱴᱤ ᱠᱚ, ᱟᱯᱮᱭᱟᱜ ᱪᱮᱥᱴᱟ ᱫᱚ ᱢᱤᱫ ᱞᱮᱛᱟᱲ ᱢᱟᱲᱟᱝ ᱥᱮᱫ ᱛᱟᱦᱮᱱ ᱢᱟ᱾ ᱠᱷᱟᱹᱞᱤ ᱯᱨᱟᱭᱤᱡᱽ ᱟᱹᱜᱩ ᱥᱩᱢᱩᱝ ᱥᱮ ᱯᱨᱟᱭᱤᱡᱽ ᱟᱹᱜᱩ ᱠᱟᱛᱮ ᱵᱚᱱ ᱡᱚᱢ ᱠᱚᱣᱟ, ᱚᱱᱟ ᱥᱩᱢᱩᱝ ᱫᱚ ᱟᱞᱚ ᱛᱟᱦᱮᱱ ᱢᱟ᱾ ᱚᱱᱟ ᱥᱩᱢᱩᱝ ᱫᱚ ᱟᱞᱚ ᱛᱟᱦᱮᱱ ᱢᱟ ᱟᱵᱚᱣᱟᱜ ᱩᱭᱦᱟᱹᱨ ᱫᱚ᱾ ᱟᱵᱚᱣᱟᱜ ᱩᱭᱦᱟᱹᱨ ᱡᱮᱢᱚᱱ ᱢᱟᱲᱟᱝ ᱥᱮᱫ ᱛᱟᱦᱮᱱ ᱢᱟ, ᱤᱱᱟᱹ ᱠᱷᱟᱱ ᱫᱚ ᱯᱞᱮᱭᱟᱨ ᱵᱷᱚᱵᱤᱥᱥᱚᱛ ᱦᱚᱸ ᱵᱮᱱᱟᱣᱟ᱾ ᱱᱚᱣᱟ ᱚᱧᱪᱚᱞ ᱟᱨ ᱢᱤᱫᱴᱟᱝ ᱡᱤᱱᱤᱥ ᱞᱤᱧ ᱧᱮᱞ ᱠᱮᱜᱼᱟ, ᱟᱞᱮ ᱡᱟᱦᱟᱸ ᱛᱤᱱᱟᱹᱜ ᱠᱟᱱ ᱛᱟᱦᱮᱸ, ᱚᱱᱟ ᱚᱠᱛᱚ ᱨᱮᱫᱚ ᱵᱚᱞ ᱮᱱᱮᱡ ᱫᱚ ᱢᱤᱫᱴᱟᱝ ᱨᱟᱹᱥᱠᱟᱹ ᱨᱚᱢᱚᱡᱽ ᱨᱮᱱᱟᱜ ᱠᱟᱱ ᱛᱟᱦᱮᱸᱫ᱾ ᱦᱩᱭ ᱞᱮᱱᱠᱷᱟᱱ ᱢᱤᱫᱴᱟᱝ ᱨᱟᱹᱥᱠᱟᱹ ᱨᱚᱢᱚᱡᱽ ᱠᱟᱱ ᱛᱟᱦᱮᱸᱫ᱾ ᱠᱤᱱᱛᱩ ᱚᱱᱟ ᱵᱟᱹᱭ ᱵᱟᱹᱭᱛᱮ ᱯᱨᱚᱯᱷᱮᱥᱚᱱᱟᱞ ᱯᱷᱩᱴᱵᱚᱞ ᱨᱮ ᱦᱮᱡ ᱟᱠᱟᱱᱟ᱾ ᱵᱟᱹᱭ ᱵᱟᱹᱭᱛᱮ ᱚᱱᱟ ᱯᱨᱚᱯᱷᱮᱥᱚᱱᱟᱞ ᱯᱷᱩᱴᱵᱚᱞ ᱨᱮ ᱦᱮᱡ ᱟᱠᱟᱱᱟ᱾ ᱱᱤᱭᱟᱹ ᱯᱩᱭᱥᱟᱹ ᱠᱚᱛᱮ ᱠᱚ ᱨᱳᱡᱽᱜᱟᱨ ᱯᱞᱮᱭᱟᱨ ᱠᱚ᱾ ᱟᱹᱰᱤ ᱫᱤᱱ ᱠᱷᱚᱱ ᱤᱧᱟᱹᱜ ᱠᱩᱠᱢᱩ ᱛᱟᱦᱮᱸ, ᱯᱩᱭᱥᱟᱹ ᱠᱚᱛᱮ ᱠᱚ ᱨᱳᱡᱽᱜᱟᱨ ᱢᱟ ᱯᱞᱮᱭᱟᱨ᱾ ᱪᱮᱫᱟᱜ ᱯᱞᱮᱭᱟᱨ ᱫᱚ ᱯᱞᱮᱭᱟᱨ ᱜᱮ ᱴᱤᱠᱟᱹ ᱟᱠᱟᱱᱟ᱾ ᱡᱤᱵᱚᱱ ᱜᱮ ᱴᱤᱠᱟᱹ ᱟᱠᱟᱱᱟ᱾ ᱩᱱᱤ ᱫᱚ ᱱᱤᱛᱚᱜ ᱮᱱᱮᱡ ᱠᱟᱱᱟ, ᱩᱱᱤ ᱟᱫᱷᱚᱲ ᱞᱮᱱᱠᱷᱟᱱ ᱦᱚᱭᱛᱳ ᱜᱟᱯᱟ ᱚᱠᱚᱭ ᱦᱚᱸ ᱵᱟᱝ ᱠᱚ ᱠᱩᱞᱤᱭᱮᱭᱟ᱾ ᱚᱱᱟ ᱞᱟᱹᱜᱤᱫ ᱛᱮ ᱟᱹᱞᱤᱧᱟᱜ ᱢᱮᱱ ᱫᱚ ᱯᱨᱚᱯᱷᱮᱥᱚᱱᱟᱞ ᱯᱷᱩᱴᱵᱚᱞ ᱠᱚ ᱮᱱᱮᱡ ᱠᱟᱱᱟ, ᱚᱱᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱟᱹᱞᱤᱧ ᱵᱟᱹᱲᱛᱤ ᱠᱟᱛᱷᱟ ᱵᱟᱝᱞᱤᱧ ᱢᱮᱱᱟ, ᱡᱟᱣ ᱡᱟᱦᱟᱸ ᱟᱠᱟᱱ ᱜᱮ, ᱵᱟᱹᱲᱛᱤ ᱠᱟᱛᱷᱟ ᱵᱟᱝᱞᱤᱧ ᱢᱮᱱᱟ, ᱡᱟᱣ ᱡᱟᱦᱟᱸ ᱟᱠᱟᱱ ᱜᱮ, ᱛᱮᱦᱮᱧᱟᱜ ᱮᱛᱚᱦᱚᱵ ᱥᱤᱨᱯᱟᱹ ᱰᱟᱸᱰᱵᱩᱥ ᱤᱫᱤ ᱟᱠᱟᱫ, ᱟᱨ ᱫᱚᱥᱟᱨ ᱥᱤᱨᱯᱟᱹ ᱞᱮᱠᱟᱛᱮ ᱛᱮᱛᱲᱟ ᱤᱫᱤ ᱟᱠᱟᱫ, ᱛᱮᱛᱲᱟ ᱯᱟᱞᱮ ᱛᱮᱦᱮᱧ ᱫᱚ ᱫᱩᱨᱵᱷᱟᱜᱽᱭᱚ ᱡᱮ ᱵᱟᱨ ᱫᱷᱟᱣ ᱜᱟᱱ ᱵᱟᱨᱭᱟ ᱮᱱᱮᱡ ᱛᱟᱹᱞᱤᱧ ᱧᱮᱞ ᱠᱮᱜᱼᱟ, ᱵᱟᱨᱭᱟ ᱮᱱᱮᱡ ᱵᱮᱥ ᱜᱮ ᱮᱱᱮᱡ ᱠᱟᱱᱟᱭ, ᱚᱛᱷᱚᱪᱚ ᱵᱟᱭ ᱱᱮᱴ ᱫᱟᱲᱮᱭᱟᱜ ᱠᱟᱱᱟ᱾ ᱵᱮᱥ ᱜᱮ ᱮᱱᱮᱡ ᱠᱟᱱᱟᱭ, ᱚᱛᱷᱚᱪᱚ ᱵᱟᱭ ᱱᱮᱴ ᱫᱟᱲᱮᱭᱟᱜ ᱠᱟᱱᱟ᱾ ᱱᱚᱣᱟ ᱯᱨᱚᱵᱞᱮᱢ ᱛᱟᱹᱞᱤᱧ ᱧᱮᱞ ᱠᱮᱜᱼᱟ᱾ ᱟᱨ ᱡᱟᱦᱟᱸᱭ ᱠᱚ ᱯᱳᱭᱞᱳ ᱨᱮᱱᱟᱜ ᱟᱹᱰᱤ ᱥᱩᱯᱟᱨ ᱜᱳᱞ, ᱟᱹᱰᱤ ᱥᱟᱱᱫᱟᱨ ᱜᱳᱞ, ᱚᱱᱠᱟᱱ ᱜᱳᱞ ᱤᱱᱴᱟᱨᱱᱮᱥᱱᱟᱞ ᱮᱱᱮᱡ ᱨᱮᱦᱚᱸ ᱧᱮᱞᱮᱫ ᱜᱮᱭᱟ ᱵᱚᱱ, ᱛᱚᱵᱮ ᱯᱷᱤᱞᱰ ᱨᱮᱵᱚᱱ ᱧᱮᱞ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱚᱱᱟᱛᱮ ᱵᱟᱹᱲᱛᱤ ᱵᱟᱝ ᱞᱤᱧ ᱢᱮᱱᱟ, ᱢᱮᱱ ᱨᱮᱱᱟᱜ ᱠᱟᱛᱷᱟ ᱠᱚᱢᱟ ᱟᱹᱰᱤ ᱜᱟᱱ ᱜᱮ ᱢᱮᱱᱟᱜᱼᱟ᱾ ᱟᱨ ᱟᱹᱞᱤᱧ ᱫᱚ ᱟᱹᱞᱤᱧᱟᱜ ᱯᱚᱨᱤᱪᱚᱭ ᱱᱟᱥᱮᱱᱟᱜ ᱞᱤᱧ ᱮᱢᱟ᱾ ᱱᱚᱣᱟ ᱱᱤᱛᱚᱜ ᱫᱚ ᱯᱨᱮᱥᱤᱰᱮᱱᱴ ᱞᱮᱠᱟᱛᱮ ᱢᱮᱱᱟᱜ ᱟᱠᱟᱫ ᱞᱤᱧᱟ, ᱧᱩᱛᱩᱢ ᱫᱚ ᱛᱟᱹᱞᱤᱧ ᱫᱩᱨᱜᱟ ᱯᱨᱚᱥᱟᱫᱽ ᱦᱮᱢᱵᱨᱚᱢ᱾ ᱟᱫᱚ ᱫᱩᱨᱜᱟ ᱯᱨᱚᱥᱟᱫᱽ ᱦᱮᱢᱵᱨᱚᱢ ᱥᱟᱶ ᱠᱷᱚᱱ ᱢᱟ ᱟᱹᱰᱤ ᱟᱹᱰᱤ ᱞᱟᱥᱟᱲᱦᱮᱫ ᱡᱚᱦᱟᱨ ᱞᱤᱧ ᱪᱟᱞ ᱠᱮᱫ ᱥᱟᱶᱛᱮ ᱟᱹᱞᱤᱧᱟᱜ ᱠᱟᱛᱷᱟ ᱱᱚᱰᱮ ᱜᱮᱞᱤᱧ ᱠᱮᱪᱮᱫ ᱫᱚᱦᱚᱭᱟ᱾ ᱟᱪᱪᱷᱟ, ᱵᱟᱲᱟᱭ ᱫᱚᱦᱚ ᱠᱟᱛᱮ ᱟᱨ ᱢᱤᱫᱴᱟᱝ ᱠᱟᱛᱷᱟ ᱱᱚᱰᱮ ᱜᱮᱞᱤᱧ ᱰᱤᱠᱞᱟᱨᱮᱜᱼᱟ᱾ ᱫᱩᱱᱫᱩ ᱡᱤᱛᱤᱨᱤᱱ, ᱫᱩᱱᱫᱩ ᱯᱟᱨᱜᱟᱱᱟ ᱥᱟᱶᱛᱮ ᱡᱚᱜᱚ ᱯᱟᱨᱜᱟᱱᱟ ᱥᱟᱶᱛᱮ ᱫᱩᱱᱫᱩ ᱯᱤᱲ ᱨᱤᱱ ᱡᱚᱛᱚ ᱦᱚᱲ ᱴᱷᱮᱱ ᱞᱤᱧ ᱱᱮᱦᱚᱨᱮᱜᱼᱟ, ᱡᱚᱛᱚ ᱯᱟᱨᱜᱟᱱᱟ ᱢᱟᱹᱡᱷᱤ ᱴᱷᱮᱱ ᱞᱤᱧ ᱱᱮᱦᱚᱨᱮᱜᱼᱟ, ᱫᱟᱨᱟᱭ ᱠᱟᱱ ᱢᱤᱴᱤᱝ ᱫᱚ 5 ᱛᱟᱹᱨᱤᱠᱷ ᱫᱚᱦᱚ ᱟᱠᱟᱱᱟ, ᱡᱟᱦᱟᱸ ᱢᱤᱴᱤᱝ ᱯᱤᱰᱤ ᱨᱮ ᱦᱩᱭᱩᱜᱼᱟ, ᱴᱷᱟᱶ ᱫᱚ ᱡᱮᱢᱚᱱ ᱤᱱᱟᱹ ᱦᱤᱞᱳᱜ ᱵᱟᱹᱲᱛᱤ ᱠᱷᱚᱱ ᱵᱟᱹᱲᱛᱤ ᱦᱚᱲ ᱵᱚᱱ ᱦᱤᱡᱩᱜᱼᱟ᱾ ᱟᱨ ᱠᱩᱲᱤ ᱠᱚᱲᱟ ᱵᱚᱱ ᱦᱤᱡᱩᱜᱼᱟ᱾ ᱟᱨ ᱪᱮᱫ ᱞᱮᱠᱟᱛᱮ ᱥᱮᱢᱞᱮᱫ ᱠᱤᱱᱛᱩ ᱵᱚᱱ ᱞᱟᱦᱟᱭᱟ, ᱚᱱᱟᱜᱮ ᱵᱟᱹᱲᱛᱤ ᱪᱤᱱᱛᱟᱹ ᱨᱮᱱᱟᱜ ᱠᱟᱛᱷᱟ ᱫᱚ᱾ ᱱᱤᱛᱚᱜ ᱚᱱᱛᱮ ᱫᱚ ᱠᱟᱛᱷᱟ ᱵᱟᱝᱞᱤᱧ ᱫᱚᱦᱚᱭᱟ, ᱪᱤᱠᱟᱹᱛᱮ ᱠᱟᱛᱷᱟ ᱢᱟ ᱫᱚᱦᱚᱜ ᱜᱮᱭᱟ, ᱟᱹᱰᱤᱜᱟᱱ ᱯᱮᱲᱟ ᱦᱚᱲ ᱯᱟᱨᱚᱢ ᱠᱟᱱᱟ, ᱢᱟ ᱛᱚᱵᱮ ᱞᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ᱾ ᱡᱟᱦᱟᱸ ᱟᱵᱚᱨᱮᱱ ᱢᱟᱨᱟᱝ ᱯᱮᱲᱟ ᱟᱹᱰᱤ ᱱᱟᱯᱟᱭ ᱠᱟᱛᱷᱟ ᱠᱤᱱ ᱞᱟᱹᱭ ᱟᱸᱡᱚᱢᱟᱫ ᱵᱚᱱᱟ᱾ ᱱᱟᱯᱟᱭ ᱜᱮ ᱟᱨᱦᱚᱸ ᱠᱟᱛᱷᱟ ᱠᱤᱱ ᱵᱮᱣᱨᱟ ᱠᱤᱱ ᱞᱟᱹᱭᱟᱫ ᱵᱚᱱᱟ ᱡᱮ ᱵᱟᱝᱟ ᱦᱤᱡᱩᱜ ᱠᱟᱱᱟ 5 ᱱᱚᱵᱷᱮᱢᱵᱚᱨ 2019 ᱴᱤᱴᱤᱫᱷᱤᱨᱤ ᱜᱚᱨᱟᱢ ᱩᱞᱜᱷᱩᱴᱟᱹ ᱟᱠᱷᱲᱟ ᱨᱮ ᱢᱤᱫ ᱯᱟᱨᱜᱟᱱᱟ ᱢᱤᱫᱩᱱ ᱫᱚ ᱵᱟᱝᱟ, ᱥᱮᱢᱞᱮᱫ ᱢᱤᱫᱩᱱ, ᱡᱟᱭᱜᱟ ᱥᱮᱢᱞᱮᱫ ᱢᱤᱫᱩᱱ ᱫᱚᱦᱚ ᱟᱠᱟᱱᱟ᱾ ᱥᱟᱱᱟᱢ ᱠᱚ ᱥᱮᱴᱮᱨᱚᱜ ᱢᱮᱱᱛᱮ ᱵᱟᱲᱟᱭ ᱦᱚᱪᱚ ᱠᱮᱫ ᱵᱚᱱᱟ, ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱥᱮᱠᱨᱮᱴᱟᱨᱤ ᱠᱚ ᱡᱚᱦᱟᱨ ᱠᱚᱣᱟ, ᱥᱮᱠᱨᱮᱴᱟᱨᱤ ᱠᱚ ᱡᱚᱦᱟᱨ ᱠᱚᱣᱟ᱾ ᱱᱚᱣᱟ ᱟᱹᱫᱤᱵᱟᱹᱥᱤ ᱠᱷᱮᱨᱣᱟᱲ ᱥᱮᱢᱞᱮᱫ ᱨᱮᱱ ᱥᱮᱠᱨᱮᱴᱟᱨᱤ ᱠᱚ ᱡᱚᱦᱟᱨ ᱠᱚᱣᱟ, ᱡᱟᱦᱟᱸᱭ ᱮᱛᱚᱦᱚᱵ ᱟᱨ ᱫᱚᱥᱟᱨ ᱥᱤᱨᱯᱟᱹ ᱠᱚ ᱦᱟᱢᱮᱴ ᱟᱠᱟᱫ ᱟᱹᱠᱤᱱ, ᱡᱟᱦᱟᱸᱭ ᱮᱛᱚᱦᱚᱵ ᱫᱚᱥᱟᱨ ᱥᱤᱨᱯᱟᱹ ᱠᱤᱱ ᱦᱟᱢᱮᱴ ᱟᱠᱟᱫ, ᱩᱱᱠᱤᱱ ᱠᱮᱯᱴᱮᱱ ᱮ ᱦᱚᱦᱚ ᱟᱹᱠᱤᱱᱟ ᱟᱨ ᱥᱟᱢᱟᱝ ᱨᱮᱱ ᱫᱩᱲᱩᱵ ᱠᱤᱱᱟ, ᱩᱱᱠᱤᱱ ᱢᱟᱹᱱ ᱵᱮᱵᱷᱟᱨ ᱠᱟᱛᱮ ᱯᱨᱟᱭᱤᱡᱽ ᱵᱚᱱ ᱪᱟᱞ ᱟᱹᱠᱤᱱᱟ᱾ ᱠᱮᱯᱴᱮᱱ, ᱡᱟᱜᱟ, ᱠᱮᱯᱴᱮᱱ, ᱡᱟᱜᱟ᱾ ᱟᱨ ᱟᱵᱮ ᱡᱟᱜᱟ᱾ ᱠᱮᱯᱴᱮᱱ, ᱢᱤᱫ ᱦᱚᱲ ᱜᱮ, ᱟᱵᱮ ᱡᱟᱜᱟ᱾ ᱱᱚᱰᱮ ᱫᱩᱲᱩᱵᱟᱭ᱾ ᱟᱹᱠᱤᱱᱟᱜ ᱠᱮᱯᱴᱮᱱᱟᱜ ᱢᱟᱹᱱ ᱢᱟᱹᱪᱤ ᱱᱚᱰᱮ ᱵᱤᱞ ᱞᱮᱠᱟ ᱥᱮᱴᱮᱨ ᱟᱠᱟᱱᱟ᱾ ᱛᱮᱛᱨᱟ ᱠᱮᱯᱴᱮᱱ ᱟᱨ ᱰᱟᱝᱰᱳᱞ ᱠᱮᱯᱴᱮᱱ᱾ ᱡᱟᱜᱟ, ᱡᱟᱜᱟ᱾ ᱦᱚᱸ, ᱥᱮᱠᱨᱮᱴᱟᱨᱤ ᱜᱚᱢᱠᱮ, ᱥᱮᱠᱨᱮᱴᱟᱨᱤ ᱜᱚᱢᱠᱮ, ᱟᱰᱵᱷᱟᱭᱡᱟᱨ ᱜᱚᱢᱠᱮ, ᱟᱯᱮ ᱢᱟ ᱱᱩᱠᱤᱱ ᱜᱚᱰ ᱡᱚᱦᱟᱨ ᱠᱟᱛᱮ ᱢᱟᱲᱟᱝ ᱡᱚᱦᱟᱨ ᱞᱮᱠᱤᱱ ᱜᱮ, ᱤᱱᱟᱹ ᱛᱟᱭᱚᱢ ᱥᱤᱨᱯᱟᱹ ᱠᱤᱱ ᱪᱟᱞ᱾ ᱡᱟᱦᱚ, ᱱᱩᱠᱤᱱ ᱫᱚ ᱱᱚᱣᱟ ᱵᱚᱱ ᱥᱟᱨᱦᱟᱣ ᱠᱤᱱᱟ, ᱱᱩᱠᱤᱱ ᱠᱮᱯᱴᱮᱱ ᱟᱵᱚ ᱠᱤᱱ ᱨᱟᱹᱥᱠᱟᱹ ᱦᱚᱪᱚ ᱟᱠᱟᱫ ᱵᱚᱱᱟ, ᱱᱩᱠᱤᱱ ᱢᱟ ᱪᱮᱠᱟ ᱡᱚᱦᱟᱨ ᱵᱮᱵᱷᱟᱨ ᱠᱟᱛᱮ ᱵᱚᱱ ᱥᱟᱨᱦᱟᱣᱮᱫ ᱠᱤᱱᱟ᱾ ᱛᱟᱭᱚᱢ ᱛᱮᱵᱚᱱ ᱫᱟᱨᱟᱢ ᱫᱟᱜ ᱠᱤᱱᱟ᱾ ᱱᱤᱛᱚᱜ ᱫᱚ ᱱᱮᱦᱚᱨ ᱛᱟᱦᱮᱱ ᱠᱟᱱᱟ, ᱯᱳᱭᱞᱳ ᱥᱤᱨᱯᱟᱹ ᱚᱠᱚᱭ? ᱡᱟᱜᱮᱨ᱾ ᱰᱟᱱᱵᱩᱥ᱾ ᱦᱮᱸ, ᱯᱳᱭᱞᱳ ᱥᱤᱨᱯᱟᱹ ᱰᱟᱱᱵᱩᱥ ᱮ ᱦᱟᱢᱮᱴ ᱟᱠᱟᱫᱼᱟ᱾ ᱩᱱᱤ ᱚᱠᱚᱭ ᱮᱛᱚᱢ ᱥᱟᱨ ᱵᱤᱱ ᱫᱩᱲᱩᱵ ᱠᱟᱱᱟ, ᱟᱹᱵᱤᱱ ᱰᱟᱱᱵᱩᱥ ᱫᱚ ᱧᱩᱛᱩᱢ ᱠᱤᱱ ᱞᱟᱹᱭ ᱵᱤᱱ᱾ ᱵᱷᱚᱜᱚᱵᱟᱱ ᱴᱩᱰᱩ᱾ ᱟᱹᱵᱤᱱᱟᱜ ᱴᱤᱢ ᱧᱩᱛᱩᱢ ᱞᱟᱹᱭ ᱰᱟᱸᱰᱨᱳᱡᱽ᱾ ᱟᱹᱰᱤ ᱥᱟᱨᱦᱟᱣ᱾ ᱢᱟ ᱟᱹᱵᱤᱱ ᱢᱟᱲᱟᱝ ᱟᱹᱵᱤᱱ ᱛᱮ ᱥᱤᱨᱯᱟᱹ ᱵᱤᱱ ᱵᱟᱪᱷᱟᱣᱮᱭᱟ, ᱚᱠᱚᱭ ᱵᱤᱱ ᱤᱫᱤᱭᱮᱭᱟ? ᱵᱟᱪᱷᱟᱣ ᱠᱮᱫᱟ ᱵᱤᱱ? ᱟᱹᱰᱤ ᱥᱟᱨᱦᱟᱣ᱾ ᱟᱹᱵᱤᱱᱟᱜ ᱢᱟᱹᱱ ᱴᱟᱝᱠᱤ ᱠᱟᱛᱮ ᱵᱤᱱ ᱥᱮᱱᱚᱜᱼᱟ᱾ ᱢᱟ, ᱢᱟ, ᱩᱱᱠᱤᱱ ᱛᱟᱭᱚᱢ ᱧᱚᱜ ᱠᱤᱱ ᱢᱟ᱾ ᱡᱟᱭᱜᱟ᱾ ᱟᱵᱮ ᱨᱟᱢ᱾ ᱦᱚᱸ, ᱟᱭᱳ ᱦᱚᱲ ᱛᱮᱠᱚ ᱞᱟᱹᱭ ᱫᱚᱵᱤᱱ ᱡᱚᱦᱟᱨ ᱟᱠᱚᱣᱟ, ᱡᱟᱹᱥᱛᱤ᱾ ᱵᱟᱥ, ᱦᱮᱸ᱾ ᱱᱤᱛᱚᱜ ᱫᱚ ᱟᱵᱚ ᱫᱮᱥᱟ ᱠᱟᱛᱮ ᱟᱹᱠᱤᱱᱤᱡ ᱥᱤᱨᱯᱟᱹ, ᱢᱚᱱ ᱵᱚᱭᱮᱥ ᱥᱤᱨᱯᱟᱹ ᱠᱤᱱ ᱵᱟᱪᱷᱟᱣ ᱡᱚᱝᱟ᱾ ᱛᱷᱟᱭᱚ ᱯᱮ, ᱠᱟᱛᱷᱟ ᱫᱚ ᱵᱟᱝ, ᱛᱷᱟᱭᱚ ᱯᱮ, ᱛᱷᱟᱭᱚ ᱯᱮ᱾ ᱛᱷᱟᱭᱚ ᱯᱮ, ᱛᱷᱟᱭᱚ ᱠᱟᱛᱮ ᱥᱟᱨᱦᱟᱣ ᱠᱤᱱ ᱢᱟ᱾ ᱟᱵᱮ, ᱟᱵᱮ᱾ ᱫᱚ, ᱟᱹᱵᱤᱱ ᱦᱚᱸ ᱵᱟᱹᱵᱩ, ᱢᱟ ᱟᱢᱟᱜ ᱢᱟᱹᱱ ᱡᱚᱦᱟᱨ ᱟᱨᱡᱤ ᱦᱚᱴᱚ ᱠᱟᱛᱮ ᱥᱮᱱᱚᱜᱼᱟ᱾ ᱟᱵᱮ ᱡᱟᱭᱜᱟ᱾ ᱚ, ᱰᱟᱸᱰᱵᱩᱥ, ᱰᱟᱸᱰᱵᱩᱥ ᱚᱠᱟᱭᱮᱱᱟ? ᱟᱞᱮ ᱢᱟ ᱡᱚᱦᱟᱨ ᱞᱮ ᱵᱷᱮᱡᱟ ᱠᱮᱫᱟ, ᱡᱚᱦᱟᱨ ᱦᱩᱭ ᱠᱟᱛᱮ ᱩᱛᱟᱹᱨ ᱮᱱᱟᱭ᱾ ᱰᱟᱸᱰᱵᱩᱥ᱾ ᱦᱳᱭ, ᱦᱳᱭ᱾ ᱟᱹᱜᱩ ᱯᱮ, ᱟᱹᱜᱩ ᱯᱮ᱾ ᱟᱨᱮ ᱦᱚᱨ ᱱᱟᱥᱮᱱᱟᱜ ᱛᱟᱲᱟᱢ ᱱᱟᱥᱮᱱᱟᱜ᱾ ᱚᱸᱰᱮ ᱵᱷᱤᱲ ᱠᱚ ᱡᱚᱜᱟᱲ ᱧᱚᱜᱚᱜ ᱢᱟ᱾ ᱦᱮᱸ, ᱛᱤᱸᱜᱩᱱ ᱵᱤᱱ, ᱛᱤᱸᱜᱩᱱ ᱵᱤᱱ᱾ ᱛᱤᱸᱜᱩᱱ ᱵᱤᱱ᱾ ᱥᱮᱯᱮᱧ ᱪᱟᱞ ᱟᱹᱠᱤᱱᱟ ᱫᱩᱨᱜᱟ ᱯᱨᱚᱥᱟᱫᱽ ᱦᱮᱢᱵᱨᱚᱢ, ᱵᱨᱟᱧᱪ ᱟᱥᱮᱠᱟ ᱯᱨᱮᱥᱤᱰᱮᱱᱴ᱾ ᱦᱚᱸ, ᱫᱚᱥᱟᱨ ᱥᱤᱨᱯᱟᱹ ᱠᱤᱱ ᱪᱟᱞᱟᱜᱼᱟ, ᱫᱚᱥᱟᱨ ᱥᱤᱨᱯᱟᱹ ᱠᱤᱱ ᱪᱟᱞᱟᱜᱼᱟ ᱡᱚᱜᱚ ᱯᱟᱨᱜᱟᱱᱟ ᱟᱵᱚ ᱫᱷᱟᱨᱢᱟ ᱦᱮᱢᱵᱨᱚᱢ᱾